ᱡᱚᱦᱟᱨ, ᱤᱧ ᱥᱟᱢᱞᱤ ᱦᱮᱢᱵᱨᱚᱢ, ᱴᱨᱟᱭᱤᱵᱽ ᱴᱤᱵᱷᱤ ᱨᱮ ᱡᱚᱛᱚ ᱠᱚᱜᱮ ᱥᱟᱹᱜᱩᱱ ᱫᱟᱨᱟᱢ᱾ ᱪᱟᱹᱥᱤ ᱦᱚᱞᱟ ᱢᱤᱫ ᱢᱟᱨᱟᱝ ᱫᱩᱯᱲᱩᱵ ᱠᱚ ᱫᱚᱦᱚ ᱞᱮᱫᱟ᱾ ᱚᱱᱟ ᱫᱩᱯᱲᱩᱵ ᱨᱮᱠᱚ ᱴᱷᱟᱹᱣᱠᱟᱹ ᱜᱚᱴᱟ ᱟᱠᱟᱫᱟ ᱡᱮ ᱫᱟᱨᱟᱭ ᱠᱟᱱ 15 ᱟᱜᱚᱥᱴ ᱦᱤᱞᱳᱜ ᱠᱤᱥᱟᱱ ᱢᱚᱡᱫᱩᱨ ᱟᱡᱟᱫᱤ ᱥᱚᱝᱜᱨᱟᱢ ᱫᱤᱵᱚᱥ ᱠᱚ ᱢᱟᱱᱟᱣᱟ᱾ ᱩᱱ ᱦᱤᱞᱳᱜ ᱪᱟᱹᱥᱤ ᱠᱚ ᱫᱤᱥᱚᱢ ᱨᱮᱱᱟᱜ ᱪᱤᱨ ᱨᱮᱞᱤ ᱠᱚ ᱩᱰᱩᱠᱟ ᱟᱨ ᱱᱚᱣᱟ ᱠᱟᱹᱢᱤ ᱦᱚᱨᱟ ᱨᱮ 40 ᱜᱚᱴᱟᱝ ᱪᱟᱹᱥᱤ ᱨᱮᱱ ᱜᱟᱶᱛᱟ ᱯᱟᱦᱴᱟ ᱠᱷᱚᱱ ᱠᱚ ᱩᱰᱩᱠᱟ᱾ ᱵᱟᱰᱟᱭ ᱛᱮᱱᱟᱜ ᱠᱟᱛᱷᱟ ᱠᱟᱱᱟ, ᱛᱟᱞᱢᱟ ᱥᱚᱨᱠᱟᱨᱟᱜ ᱯᱮᱭᱟ ᱪᱟᱹᱥᱤ ᱟᱭᱤᱱ ᱵᱤᱨᱩᱫᱽ ᱨᱮ ᱪᱟᱹᱥᱤ ᱦᱚᱲ ᱠᱚ ᱫᱤᱞᱞᱤ ᱨᱮᱱᱟᱜ ᱥᱤᱝᱜᱷᱩ ᱵᱚᱰᱟᱨ ᱥᱟᱢᱟᱝ ᱨᱮ 8 ᱪᱟᱸᱫᱚ ᱠᱷᱚᱱ ᱟᱠᱚᱣᱟᱜ ᱦᱩᱞᱥᱟᱹᱭ ᱛᱚᱸᱜᱮ ᱨᱮᱠᱚ ᱫᱚᱦᱚ ᱟᱠᱟᱫᱟ᱾ ᱟᱨ ᱪᱟᱹᱥᱤ ᱠᱚ ᱞᱟᱹᱭ ᱟᱠᱟᱫᱟ, ᱛᱟᱞᱢᱟ ᱥᱚᱨᱠᱟᱨ ᱡᱟᱦᱟᱸ ᱛᱤᱱ ᱫᱷᱟᱹᱵᱤᱡ ᱪᱟᱹᱥᱤ ᱟᱭᱤᱱ ᱵᱟᱭ ᱨᱩᱣᱟᱹᱲ ᱦᱟᱛᱟᱣᱟ, ᱩᱱ ᱫᱷᱟᱹᱵᱤᱡ ᱩᱱᱠᱩ ᱟᱠᱚᱣᱟᱜ ᱦᱩᱞᱥᱟᱹᱭ ᱛᱚᱸᱜᱮ ᱨᱮᱜᱮ ᱠᱚ ᱫᱚᱦᱚᱭᱟ᱾